ᱢᱟᱲᱟᱝ ᱨᱮ ᱟᱯᱮ ᱧᱮᱧᱮᱞᱤᱭᱟᱹ ᱵᱚᱭᱦᱟ ᱢᱤᱥᱨᱟ ᱠᱚ ᱤᱧ ᱥᱮᱫ ᱠᱷᱚᱡ ᱟᱭᱢᱟ ᱟᱭᱢᱟ ᱡᱚᱦᱟᱨ ᱟᱨ ᱥᱟᱨᱦᱟᱣ, ᱟᱨ ᱱᱚᱣᱟ ᱪᱮᱱᱮᱞ ᱯᱟᱦᱴᱟ ᱥᱮᱱ ᱠᱷᱚᱡ ᱦᱚᱸ ᱟᱭᱢᱟ ᱟᱭᱢᱟ ᱥᱟᱨᱦᱟᱣ ᱟᱨ ᱡᱚᱦᱟᱨ᱾ ᱪᱮᱫ ᱞᱮᱠᱟ ᱛᱷᱚᱲᱟ ᱫᱤᱱ ᱢᱟᱲᱟᱝ ᱠᱷᱚᱡ ᱵᱚᱱ ᱧᱮᱞ ᱮᱫᱟ, ᱥᱳᱥᱟᱞ ᱢᱤᱰᱤᱭᱟ ᱨᱮ ᱢᱤᱫᱴᱟᱝ ᱵᱷᱤᱰᱤᱭᱳ ᱟᱹᱰᱤ ᱟᱸᱴ ᱵᱷᱟᱭᱨᱟᱞᱚᱜ ᱠᱟᱱᱟ, ᱟᱨ ᱚᱱᱟ ᱵᱷᱤᱰᱤᱭᱳ ᱫᱚ ᱠᱟᱱᱟ ᱢᱤᱫᱴᱟᱝ ᱛᱤᱨᱞᱟᱹ, ᱢᱤᱫᱴᱟᱝ ᱠᱩᱲᱤ ᱜᱤᱫᱽᱨᱟᱹ, ᱢᱤᱫᱴᱟᱝ ᱡᱚᱞᱦᱟ ᱩᱱᱤ ᱠᱩᱲᱤ ᱜᱤᱫᱽᱨᱟᱹ ᱥᱟᱶ ᱵᱟᱹᱲᱤᱡ ᱵᱮᱵᱚᱦᱟᱨ ᱨᱮᱭᱟᱜ ᱮ ᱠᱩᱨᱩᱢᱩᱴᱩ ᱠᱮᱫᱟ, ᱟᱨ ᱩᱱᱤ ᱜᱮ ᱩᱞᱴᱟᱹᱣ ᱛᱮ ᱥᱚᱨᱠᱟᱨ ᱴᱷᱮᱡ ᱠᱷᱚᱡ ᱢᱩᱟᱣᱡᱟ ᱫᱤᱞᱟᱣᱟᱭ ᱥᱮ ᱢᱤᱫᱴᱟᱝ ᱱᱚᱠᱨᱤ ᱩᱱᱠᱩ ᱨᱮᱱ ᱧᱟᱢ ᱦᱚᱪᱚ ᱠᱚ ᱨᱮᱭᱟᱜ ᱠᱩᱨᱩᱢᱩᱴᱩ ᱦᱩᱭᱩᱜ ᱠᱟᱱᱟ᱾ ᱫᱮᱞᱟ ᱯᱩᱨᱟᱹ ᱢᱟᱢᱞᱟ ᱪᱮᱫ ᱠᱟᱱᱟ, ᱩᱱᱤ ᱠᱩᱲᱤ ᱜᱤᱫᱽᱨᱟᱹ ᱥᱮᱫ ᱠᱷᱚᱡ ᱜᱮ ᱱᱚᱣᱟ ᱰᱮᱡ ᱰᱮᱡ ᱵᱷᱤᱰᱤᱭᱳ ᱠᱞᱤᱯ ᱤᱧ ᱛᱩᱢᱟᱹᱞ ᱟᱹᱜᱩ ᱟᱠᱟᱫᱼᱟ᱾ ᱫᱮᱞᱟ ᱚᱱᱟ ᱵᱚᱱ ᱟᱸᱡᱚᱢ ᱞᱮᱛᱟᱭ ᱜᱮ, ᱤᱱᱟᱹ ᱠᱟᱛᱮ ᱞᱟᱦᱟ ᱥᱮᱱ ᱦᱟᱸᱜ ᱯᱷᱟᱭᱞᱟ ᱛᱮᱵᱚᱱ ᱜᱟᱞᱢᱟᱨᱟᱣᱟ᱾ ᱟᱫᱚ ᱫᱤᱫᱤ, ᱡᱟᱦᱟᱸ ᱚᱱᱟ ᱜᱷᱚᱴᱱᱟ ᱦᱩᱭᱱᱟ, ᱩᱱ ᱚᱠᱛᱚ ᱟᱢ ᱚᱠᱟ ᱞᱮᱠᱟᱱ ᱚᱵᱚᱥᱛᱟ ᱨᱮ ᱛᱟᱦᱮᱸ ᱞᱮᱱᱟᱢ? ᱯᱩᱨᱟᱹ ᱠᱷᱩᱞ ᱠᱮ ᱨᱚᱲ ᱢᱮ᱾ ᱚᱱᱟ ᱰᱟᱹᱵᱽᱨᱟᱹᱜ ᱠᱟᱱ ᱛᱟᱦᱮᱱᱤᱧ, ᱛᱚ ᱵᱚᱦᱚᱜ ᱞᱟᱹᱜᱤᱫ ᱫᱟᱜ ᱤᱧ ᱫᱩᱞ ᱡᱚᱱᱚᱜ ᱠᱟᱱ ᱛᱟᱦᱮᱱᱟ, ᱠᱷᱟᱹᱞᱤ ᱥᱟᱭᱟ ᱮᱠᱞᱟ ᱜᱮ ᱛᱟᱦᱮᱸ ᱠᱟᱱ ᱛᱤᱧᱟᱹ᱾ ᱛᱚ ᱩᱱ ᱚᱠᱛᱚ ᱜᱮ ᱩᱱᱤ ᱢᱩᱥᱞᱟ ᱠᱚᱲᱟ ᱫᱚ ᱦᱮᱡ ᱮᱱᱟᱭ, ᱯᱩᱨᱟᱹ ᱞᱟᱸᱜᱟ ᱜᱮ ᱛᱟᱦᱮᱸ ᱠᱟᱱᱟ, ᱚᱱᱟ ᱥᱚᱨᱤᱨ ᱨᱮᱫᱚ ᱪᱮᱫ ᱦᱚᱸ ᱵᱟᱝ ᱛᱟᱦᱮᱸ ᱠᱟᱱ ᱛᱟᱭᱟ᱾ ᱛᱚ ᱦᱮᱡ ᱮᱱᱟ, ᱦᱟᱢᱞᱟ ᱠᱮᱫᱟᱭ, ᱚᱛ ᱨᱮ ᱩᱞᱴᱟᱹᱣ ᱠᱤᱫᱤᱧᱟᱭ, ᱜᱤᱛᱤᱡ ᱠᱤᱫᱤᱧᱟᱭ ᱮᱱᱛᱮ᱾ ᱦᱮᱸ, ᱥᱟᱵ ᱠᱟᱛᱮ ᱚᱛ ᱨᱮ ᱜᱤᱛᱤᱡ᱾ ᱦᱮᱸ, ᱟᱨ ᱩᱱᱤᱭᱟᱜ ᱦᱚᱲᱢᱚ ᱨᱮᱫᱚ ᱪᱮᱫ ᱜᱮ ᱵᱟᱝ ᱛᱟᱦᱮᱸ ᱠᱟᱱᱟ, ᱠᱟᱯᱲᱟ ᱫᱚ᱾ ᱢᱟᱱᱮ ᱦᱟᱹᱱᱤᱭᱟᱜ ᱦᱚᱸ? ᱩᱱᱤᱭᱟᱜ ᱜᱮ᱾ ᱚ, ᱟᱪᱪᱷᱟ᱾ ᱦᱮᱸ, ᱤᱧ ᱢᱟᱛᱚ ᱱᱤᱱᱟᱹᱜ ᱛᱤᱧ ᱛᱚᱞ ᱠᱟᱱ ᱛᱟᱦᱮᱱ ᱜᱮ, ᱱᱤᱱᱟᱹᱜ ᱛᱮᱢᱟ, ᱦᱮᱸ, ᱥᱟᱭᱟ᱾ ᱛᱚ ᱱᱤᱱᱟᱹᱜ ᱛᱮ ᱛᱚᱞ ᱴᱷᱤᱠ ᱠᱟᱛᱮ ᱜᱮ ᱫᱟᱜ ᱤᱧ ᱫᱩᱞ ᱡᱚᱱᱚᱜ ᱠᱟᱱ ᱛᱟᱦᱮᱱᱟ ᱱᱚᱝᱠᱟ ᱛᱮ᱾ ᱟᱪᱪᱷᱟ, ᱟᱪᱪᱷᱟ, ᱟᱪᱪᱷᱟ᱾ ᱛᱚ ᱦᱟᱢᱞᱟ ᱠᱮᱫ ᱠᱷᱟᱱ ᱛᱟᱭᱚᱢ ᱛᱮ ᱤᱧ ᱫᱚ ᱯᱩᱨᱟᱹ ᱜᱩᱞᱤᱧ ᱥᱩᱨᱩ ᱠᱮᱫᱟ᱾ ᱛᱚ ᱜᱩᱞᱮᱫ ᱛᱟᱦᱮᱱ ᱜᱮ ᱢᱚᱪᱟ ᱯᱟᱹᱨᱤ ᱮᱥᱮᱫ ᱠᱮᱫ ᱛᱤᱧᱟᱹ᱾ ᱢᱚᱪᱟ ᱵᱮᱫ ᱠᱮᱫ᱾ ᱦᱮᱸ, ᱛᱚ ᱛᱤ ᱛᱮ ᱢᱚᱪᱟ ᱮᱥᱮᱫ ᱠᱮᱫ ᱛᱤᱧᱟᱹ᱾ ᱛᱚ ᱩᱱᱨᱮ ᱤᱧ ᱫᱚ ᱩᱱᱤᱭᱟᱜ ᱛᱤᱧ ᱜᱮᱨ ᱠᱮᱫ ᱛᱟᱭᱟ᱾ ᱛᱚ ᱪᱤᱱᱦᱟᱹ ᱫᱚ ᱯᱟᱥᱮᱡ ᱱᱤᱛ ᱦᱚᱸ ᱥᱟᱭ ᱛᱟᱦᱮᱸ ᱠᱟᱱ ᱛᱟᱭ ᱜᱮ, ᱵᱟᱫ ᱨᱮᱦᱚᱸ ᱠᱚ ᱧᱮᱞ ᱟᱠᱟᱫ ᱛᱟᱭ ᱜᱮ᱾ ᱟᱪᱪᱷᱟ, ᱟᱪᱪᱷᱟ᱾ ᱛᱟᱭᱚᱢ ᱛᱮ ᱚᱪᱚᱜ ᱠᱮᱫᱟᱭ ᱟᱨ ᱠᱟᱯᱲᱟ ᱠᱚᱫᱚ ᱪᱮᱛᱟᱱ ᱧᱚᱜ ᱨᱮ ᱢᱤᱫᱴᱮᱡ ᱠᱷᱮᱛ ᱛᱟᱦᱮᱸ ᱠᱟᱱᱟ, ᱛᱚ ᱚᱸᱰᱮ ᱜᱮ ᱫᱚᱦᱚ ᱟᱠᱟᱫ ᱛᱟᱦᱮᱱᱟ, ᱚᱱᱟ ᱠᱩᱴᱩᱝ ᱠᱮᱫᱟᱭ ᱟᱨ ᱫᱟᱹᱲᱮ ᱥᱩᱨᱩ ᱠᱮᱫᱟᱭ᱾ ᱥᱩᱨᱩ ᱠᱮᱫᱟᱭ ᱛᱚ ᱚᱱᱛᱮ ᱪᱟᱞᱟᱣ ᱠᱟᱛᱮ ᱦᱚᱨᱚᱜ ᱠᱮᱫᱟᱭ, ᱛᱟᱨᱯᱚᱨᱮ ᱩᱱᱠᱤᱱ ᱵᱟᱨᱭᱟ ᱠᱤᱱ ᱦᱮᱡ ᱮᱱᱟ᱾ ᱛᱚ ᱩᱱᱠᱤᱱ ᱤᱧ ᱦᱚᱦᱚ ᱵᱟᱲᱟ ᱠᱤᱱ ᱠᱟᱱᱟ, "ᱡᱚᱞᱫᱤ ᱦᱤᱡᱩᱜ ᱢᱮ ᱵᱚᱞᱮ, ᱢᱤᱫᱴᱮᱡ ᱦᱮᱱᱟᱭᱟ ᱵᱤᱱᱟᱹ ᱠᱟᱯᱲᱟ ᱛᱮ ᱦᱮᱡ ᱞᱮᱱᱟᱭ ᱤᱧ ᱴᱷᱮᱡ᱾" ᱛᱚ ᱚᱱᱮ ᱪᱟᱞᱟᱣ ᱮᱱᱟ ᱞᱮᱠᱷᱟᱡ ᱫᱚ ᱩᱱᱤᱭᱟᱜ ᱵᱟᱭᱤᱠ ᱞᱮ ᱧᱮᱞ ᱠᱮᱫ ᱛᱟᱭᱟ, ᱨᱳᱰ ᱠᱤᱱᱟᱨᱮ ᱛᱤᱸᱜᱩ ᱟᱠᱟᱫ ᱛᱟᱦᱮᱱᱟ᱾ ᱛᱟᱭᱚᱢ ᱛᱮ ᱞᱟᱹᱭ ᱵᱟᱲᱟ ᱟᱹᱠᱤᱱ ᱛᱚ ᱢᱮᱱ ᱠᱮᱫᱟᱞᱮ, "ᱟᱪᱪᱷᱟ, ᱩᱱᱤ ᱦᱮᱱᱟᱭ ᱠᱷᱟᱡ ᱚᱱᱛᱮ ᱨᱮᱜᱮ ᱢᱮᱱᱟᱭ, ᱛᱚ ᱜᱟᱹᱰᱤ ᱛᱚᱵᱚ ᱧᱟᱢ ᱠᱟᱜ ᱛᱟᱭᱟ, ᱟᱡ ᱛᱮᱜᱮ ᱦᱤᱡᱩᱜ ᱜᱮᱭᱟ ᱦᱟᱸᱜ, ᱡᱟᱦᱟᱸᱭ ᱠᱟᱱ ᱜᱮ᱾" ᱛᱚ ᱪᱟᱞᱟᱣ ᱮᱱᱟᱞᱮ ᱵᱚᱥᱛᱤ ᱥᱮᱫ, ᱞᱟᱹᱭ ᱵᱟᱲᱟ ᱟᱠᱚᱣᱟᱞᱮ᱾ ᱤᱥᱠᱮ ᱵᱟᱫ ᱫᱚ ᱦᱮᱡ ᱮᱱᱟᱠᱚ ᱟᱨᱚ ᱯᱟᱸᱡᱟ ᱠᱮᱫᱮᱭᱟᱠᱚ ᱠᱷᱟᱡ ᱧᱟᱢ ᱠᱮᱫᱮᱭᱟᱠᱚ᱾ ᱧᱟᱢ ᱠᱮᱫᱮᱭᱟᱠᱚ, ᱠᱩᱞᱤ ᱵᱟᱲᱟ ᱠᱮᱫᱮᱭᱟᱠᱚ᱾ ᱛᱚ ᱞᱟᱹᱭ ᱠᱮᱫ ᱜᱮᱭᱟᱭ᱾ ᱟᱨ ᱤᱧ ᱦᱚᱸ ᱞᱟᱹᱭ ᱟᱠᱚᱣᱟ ᱠᱤ ᱦᱮᱸ, ᱱᱩᱭ ᱠᱟᱱ ᱜᱮᱭᱟᱭ᱾ ᱟᱪᱪᱷᱟ, ᱱᱩᱭ ᱠᱟᱱ᱾ ᱦᱮᱸ, ᱱᱩᱭ ᱠᱟᱱ ᱜᱮᱭᱟᱭ᱾ ᱯᱷᱤᱨ ᱤᱧ ᱞᱟᱹᱭ ᱟᱠᱚᱣᱟᱧ, ᱤᱥᱠᱮ ᱵᱟᱫ ᱯᱷᱤᱨ ᱟᱭ ᱯᱟᱹᱨᱤ ᱠᱚ ᱠᱩᱞᱤ ᱠᱮᱫᱮᱭᱟ ᱠᱤ ᱦᱮᱸ ᱠᱟᱱᱟᱢ ᱥᱮ ᱵᱟᱝ ᱠᱟᱱᱟ᱾ ᱦᱮᱸ, ᱛᱚ ᱢᱮᱱ ᱠᱮᱫᱟ, "ᱦᱮᱸ, ᱠᱟᱱ ᱜᱤᱭᱟᱹᱧ" ᱵᱚᱞᱮ᱾ ᱛᱚ ᱚᱱᱠᱟ ᱠᱟᱛᱮ ᱛᱷᱚᱲᱟ ᱵᱚᱦᱩᱛ ᱫᱚ ᱦᱩᱭᱱᱟ᱾ ᱢᱚᱛᱞᱚᱵ ᱠᱟᱛᱷᱟ ᱠᱚ ᱦᱩᱭᱱᱟ, ᱩᱱᱤ ᱯᱟᱛᱟ ᱪᱟᱞᱟᱭᱱᱟ ᱠᱤ ᱱᱩᱭ ᱵᱮᱠᱛᱤ ᱜᱮ ᱛᱟᱦᱮᱸ ᱞᱮᱱᱟ᱾ ᱟᱪᱪᱷᱟ, ᱩᱱᱤ ᱦᱚᱸ ᱩᱢᱩᱜ ᱜᱮ ᱦᱮᱡ ᱠᱟᱱ ᱛᱟᱦᱮᱱᱟ ᱥᱮ ᱪᱮᱫ ᱞᱮᱠᱟ? ᱵᱟᱝ, ᱩᱱᱤ ᱛᱚ ᱨᱳᱰ ᱛᱮ ᱪᱟᱞᱟᱜ ᱦᱚᱲᱮ ᱛᱟᱦᱮᱸ ᱠᱟᱱᱟᱭ᱾ ᱟᱪᱪᱷᱟ᱾ ᱨᱳᱰ ᱛᱮ ᱪᱟᱞᱟᱜ ᱦᱚᱲᱮ ᱛᱟᱦᱮᱸ ᱠᱟᱱᱟᱭ᱾ ᱨᱳᱰ ᱛᱮ ᱪᱟᱞᱟᱜ ᱦᱚᱲ᱾ ᱦᱮᱸ᱾ ᱟᱪᱪᱷᱟ, ᱤᱧ ᱢᱤᱫᱴᱮᱡ ᱥᱟᱣᱟᱞ ᱤᱧ ᱠᱩᱞᱤᱭᱟ, ᱡᱮᱥᱮ ᱯᱩᱞᱤᱥ ᱠᱚ ᱤᱫᱤ ᱠᱮᱫᱟ, ᱩᱱᱨᱮ ᱩᱱᱤ ᱴᱷᱤᱠ ᱜᱮᱥᱮ ᱛᱟᱦᱮᱸ ᱞᱮᱱᱟ? ᱦᱮᱸ, ᱩᱱᱨᱮ ᱴᱷᱤᱠ ᱜᱮ ᱛᱟᱦᱮᱸ ᱠᱟᱱᱟ, ᱟᱡ ᱛᱮ ᱜᱟᱹᱰᱤ ᱫᱮᱡ ᱠᱟᱱᱟ᱾ ᱨᱚᱲ ᱦᱚᱸ ᱨᱚᱲᱮᱫ ᱛᱟᱦᱮᱸ᱾ ᱱᱚᱰᱮ ᱦᱤᱡᱩᱜ ᱵᱮᱱ ᱥᱮ, ᱱᱚᱛᱮ ᱦᱤᱡᱩᱜ ᱵᱮᱱ, ᱟᱵᱮᱱ ᱫᱤᱫᱤ ᱱᱚᱛᱮ ᱦᱤᱡᱩᱜ ᱵᱮᱱ᱾ ᱟᱪᱪᱷᱟ, ᱩᱱᱤᱭᱟᱜ ᱪᱮᱫ ᱧᱩᱛᱩᱢ ᱠᱟᱱ ᱛᱟᱭᱟ? ᱩᱱᱤ ᱟᱵᱫᱩᱞ ᱠᱟᱞᱟᱢ᱾ ᱟᱪᱪᱷᱟ, ᱟᱵᱫᱩᱞ ᱠᱟᱞᱟᱢ᱾ ᱦᱮᱸ᱾ ᱛᱚ ᱩᱱᱤ ᱫᱚ ᱛᱤᱥᱚᱜ ᱵᱚᱸᱜᱟ ᱛᱟᱞᱟᱭᱮᱱᱟᱭ? ᱚᱱᱟ ᱦᱤᱞᱳᱜ ᱜᱮ ᱥᱮ ᱫᱚᱥᱨᱟ ᱫᱤᱱ? ᱤᱱᱟᱹ ᱦᱤᱞᱳᱜ ᱜᱮ᱾ ᱤᱱᱟᱹ ᱦᱤᱞᱳᱜ ᱟᱹᱭᱩᱵ ᱛᱮ? ᱦᱮᱸ, ᱟᱹᱭᱩᱵ ᱛᱮ᱾ ᱟᱪᱪᱷᱟ᱾ ᱦᱮᱸ᱾ ᱛᱚ ᱱᱤᱛᱚᱜ ᱟᱯᱮ ᱥᱚᱨᱠᱟᱨ ᱴᱷᱮᱡ ᱪᱮᱫ ᱮᱢ ᱢᱮᱱᱫᱟ ᱠᱤ ᱱᱚᱣᱟ ᱟᱢ ᱱᱮᱭᱟᱭ ᱧᱟᱢ ᱪᱟᱹᱦᱤᱭᱮ ᱥᱮ ᱪᱮᱫ ᱞᱮᱠᱟ? ᱛᱚ ᱤᱧ ᱫᱚ ᱱᱮᱭᱟᱭ ᱪᱟᱹᱦᱤ ᱠᱟᱱ ᱛᱤᱧ ᱜᱮᱭᱟ, ᱪᱤᱠᱟᱛᱮ ᱩᱱᱤ ᱫᱚ ᱤᱧ ᱠᱟᱹᱱᱟᱹᱧ ᱯᱟᱦᱞᱟ ᱯᱤᱲᱤᱛ ᱥᱮ᱾ ᱩᱱᱤ ᱫᱚ ᱜᱩᱱᱟ ᱠᱮᱫᱟᱭ ᱛᱟᱯᱚᱨᱮ ᱥᱮ ᱚᱱᱟ ᱫᱚ ᱵᱚᱞᱮ ᱫᱟᱞ ᱛᱚᱞ ᱦᱩᱭᱱᱟ᱾ ᱟᱨ ᱯᱨᱚᱥᱟᱥᱚᱱ ᱫᱣᱟᱨᱟ ᱜᱮ ᱡᱮ ᱦᱩᱭᱱᱟ ᱱᱚᱣᱟ ᱫᱚ, ᱮᱱᱛᱮ ᱯᱨᱚᱥᱟᱥᱚᱱ ᱤᱫᱤ ᱠᱟᱛᱮ ᱜᱮ ᱜᱚᱡ ᱟᱠᱟᱱᱟ᱾ ᱛᱚ ᱱᱮᱭᱟᱭ ᱫᱚ ᱚᱱᱟᱜᱤᱧ ᱠᱷᱚᱡᱚᱜ ᱠᱟᱱᱟ, ᱩᱱᱤ ᱫᱚ ᱪᱤᱠᱟᱛᱮ ᱤᱱᱟᱹ ᱫᱚ ᱮᱢ ᱫᱟᱲᱮᱭᱟᱭ ᱠᱟᱱᱟ ᱠᱚ, ᱥᱚᱨᱠᱟᱨ ᱠᱚ ᱧᱮᱞᱮ ᱠᱟᱱᱟ᱾ ᱟᱨ ᱯᱟᱦᱞᱟ ᱯᱤᱲᱤᱛ ᱫᱚ ᱤᱧ ᱠᱟᱱ ᱜᱤᱭᱟᱹᱧ᱾ ᱩᱱᱤ ᱫᱚ ᱵᱟᱫ ᱨᱮᱱ ᱠᱟᱱᱟᱭ, ᱜᱩᱱᱟ ᱠᱮᱫᱟᱭ ᱛᱟᱵ ᱛᱮᱜᱮ ᱞᱮ ᱫᱟᱞ ᱞᱮᱫᱮᱭᱟ᱾ ᱛᱚ ᱚᱱᱟ ᱨᱮᱭᱟᱜ ᱜᱮ ᱥᱚᱨᱠᱟᱨ ᱠᱷᱚᱱ ᱱᱤᱛᱚᱜ ᱱᱮᱭᱟᱭ ᱤᱧ ᱠᱷᱚᱡᱚᱜ ᱠᱟᱱᱟ, ᱤᱧ ᱫᱚ ᱪᱮᱫ ᱮᱢ ᱱᱤᱱᱟᱹᱜ ᱜᱟᱱ ᱠᱷᱚᱵᱚᱨ ᱛᱟᱦᱮᱸᱭᱮᱱᱟ᱾ ᱟᱨ 8 ᱢᱮ ᱨᱮᱭᱟᱜ ᱜᱷᱚᱴᱱᱟ ᱠᱟᱱᱟ᱾ 8 ᱢᱮ ᱠᱷᱚᱡ ᱟᱭᱢᱟ ᱫᱤᱱ ᱯᱟᱨᱚᱢᱮᱱᱟ ᱟᱨ ᱛᱤᱦᱤᱧ ᱜᱮ ᱪᱮᱫᱟᱜ ᱱᱚᱣᱟ ᱜᱷᱚᱴᱱᱟ ᱟᱵᱚ ᱥᱟᱢᱟᱝ ᱨᱮ ᱩᱱᱟᱹᱜ ᱜᱟᱱ ᱪᱟᱨᱪᱟ ᱨᱮ ᱦᱮᱡ ᱮᱱᱟ ᱥᱮ ᱥᱳᱥᱟᱞ ᱢᱤᱰᱤᱭᱟ ᱨᱮ ᱩᱱᱟᱹᱜ ᱜᱟᱱ ᱵᱷᱟᱭᱨᱟᱞ ᱮᱱᱟ? ᱚᱱᱟ ᱨᱮᱭᱟᱜ ᱢᱤᱫᱴᱟᱝ ᱣᱟᱡᱟᱦ ᱛᱟᱦᱮᱱ ᱠᱟᱱᱟ᱾ ᱡᱟᱦᱟᱸᱴᱟᱜ ᱜᱷᱚᱴᱱᱟ ᱨᱮᱜᱮ ᱡᱩᱫᱤ ᱡᱟᱦᱟᱸᱭ ᱱᱮᱛᱟ ᱠᱚ ᱡᱟᱦᱟᱱᱟᱜ ᱴᱤᱯᱯᱚᱱᱤ ᱵᱟᱝ ᱠᱚ ᱮᱢᱟ, ᱩᱱ ᱦᱟᱹᱵᱤᱡ ᱫᱚ ᱚᱱᱟ ᱜᱷᱚᱴᱱᱟ ᱫᱚ ᱫᱟᱵᱟᱣ ᱜᱮ ᱛᱟᱦᱮᱱᱟ ᱥᱮ ᱚᱱᱟ ᱜᱷᱚᱴᱱᱟ ᱫᱚ ᱩᱱᱟᱹᱜ ᱜᱟᱱ ᱫᱚ ᱵᱟᱝ ᱵᱷᱟᱭᱨᱟᱞᱚᱜᱼᱟ᱾ ᱟᱨ ᱚᱱᱟᱨᱮ ᱢᱤᱫᱴᱟᱝ ᱱᱮᱛᱟ, ᱚᱠᱚᱭ ᱫᱚ ᱵᱚᱨᱛᱚᱢᱟᱱ ᱡᱷᱟᱲᱠᱷᱚᱸᱰ ᱨᱮᱱ ᱱᱤᱛᱚᱜ ᱚᱠᱚᱭ ᱥᱣᱟᱥᱛᱷ ᱢᱚᱱᱛᱨᱤ ᱠᱟᱱᱟᱭ, ᱢᱟᱱᱚᱛᱟᱱ ᱤᱨᱯᱷᱟᱱ ᱟᱱᱥᱟᱨᱤ, ᱩᱱᱤ ᱫᱚ ᱚᱠᱚᱭ ᱠᱚ ᱫᱟᱞ ᱜᱚᱡ ᱠᱮᱫᱮ ᱥᱮ ᱚᱠᱚᱭᱮ ᱵᱚᱸᱜᱟ ᱛᱟᱞᱟᱭᱮᱱ, ᱩᱱᱠᱩ ᱚᱲᱟᱜ ᱮ ᱥᱮᱱ ᱮᱱᱟ᱾ ᱚᱠᱚᱭ ᱟᱵᱫᱩᱞ ᱠᱟᱞᱟᱢ ᱯᱟᱥᱮᱡ ᱧᱩᱛᱩᱢ ᱛᱟᱦᱮᱸ ᱠᱟᱱ ᱛᱟᱭᱟ ᱩᱱᱤ ᱡᱚᱞᱦᱟ ᱠᱚᱲᱟᱣᱟᱜ, ᱩᱱᱠᱩ ᱚᱲᱟᱜ ᱮ ᱥᱮᱱ ᱮᱱᱟ, ᱩᱱᱤ ᱟᱡ ᱜᱚᱜᱚ ᱥᱟᱶ ᱮ ᱧᱟᱯᱟᱢ ᱮᱱᱟ᱾ ᱟᱨ ᱚᱸᱰᱮ ᱜᱮ ᱩᱱᱤ ᱫᱚᱭ ᱪᱮᱫ ᱟᱥᱣᱟᱥᱚᱱᱮ ᱮᱢᱟᱜ ᱠᱚᱣᱟ, ᱱᱩᱭ ᱫᱚ ᱴᱳᱴᱟᱞ 6 ᱞᱟᱠᱷ ᱴᱟᱠᱟ ᱢᱩᱟᱣᱡᱟᱭ ᱧᱟᱢᱟ᱾ ᱯᱟᱹᱦᱤᱞᱟᱜ 1 ᱞᱟᱠᱷ ᱴᱟᱠᱟ ᱫᱚ ᱨᱟᱦᱩᱞ ᱜᱟᱱᱫᱷᱤ ᱥᱮᱱ ᱠᱷᱚᱱ, ᱫᱚᱥᱟᱨᱟᱜ 1 ᱞᱟᱠᱷ ᱴᱟᱠᱟ ᱫᱚ ᱟᱵᱚᱨᱮᱱ ᱡᱷᱟᱲᱠᱷᱚᱸᱰ ᱥᱚᱨᱠᱟᱨ ᱚᱠᱚᱭ ᱢᱩᱠᱷᱭᱚᱢᱚᱱᱛᱨᱤ ᱠᱟᱱᱟᱭ ᱦᱮᱢᱚᱱᱛ ᱥᱚᱨᱮᱱ ᱥᱮᱱ ᱠᱷᱚᱱ, ᱟᱨ ᱢᱚᱵ ᱞᱤᱪᱤᱝ ᱨᱮᱭᱟᱜ ᱱᱤᱭᱚᱢ ᱟᱨ ᱠᱟᱹᱱᱩᱱ ᱫᱷᱟᱨᱟᱛᱮ 4 ᱞᱟᱠᱷ ᱴᱟᱠᱟ ᱚᱱᱛᱮ ᱠᱷᱚᱱ ᱦᱚᱸ ᱢᱩᱟᱣᱡᱟᱭ ᱧᱟᱢᱟ᱾ ᱟᱨ ᱟᱠᱚ ᱚᱲᱟᱜ ᱨᱮᱱ ᱠᱚᱢ ᱥᱮ ᱠᱚᱢ ᱢᱤᱫ ᱦᱚᱲ ᱫᱚ ᱱᱚᱠᱨᱤ ᱦᱚᱸᱠᱚ ᱮᱢᱟ ᱠᱚᱣᱟ ᱥᱣᱟᱥᱛᱷ ᱵᱤᱵᱷᱟᱜᱽ ᱨᱮ, ᱱᱚᱣᱟ ᱠᱟᱛᱷᱟᱭ ᱨᱚᱲ ᱦᱚᱪᱚ ᱠᱮᱫᱟ᱾ ᱤᱱᱟᱹ ᱛᱟᱭᱱᱚᱢ ᱱᱚᱣᱟ ᱢᱩᱫᱽᱫᱟ ᱫᱚ ᱟᱹᱰᱤ ᱟᱸᱴ ᱜᱚᱨᱚᱢ ᱮᱱᱟ ᱟᱨ ᱟᱹᱰᱤ ᱯᱟᱥᱱᱟᱣ ᱮᱱᱟ᱾ ᱮᱱᱛᱮ ᱩᱱᱤ ᱫᱚ ᱢᱤᱫᱴᱟᱝ ᱨᱮᱯᱤᱥᱴ ᱠᱟᱱᱟᱭ, ᱨᱮᱯ ᱨᱮᱭᱟᱜ ᱮ ᱠᱩᱨᱩᱢᱩᱴᱩ ᱠᱮᱫᱟ ᱩᱱᱤ ᱠᱩᱲᱤ ᱜᱤᱫᱽᱨᱟᱹ ᱥᱟᱶᱛᱮ᱾ ᱤᱱᱟᱹ ᱛᱟᱭᱱᱚᱢ ᱩᱱᱤ ᱠᱚ ᱫᱟᱞ ᱠᱮᱫᱮᱭᱟ᱾ ᱟᱫᱚ ᱩᱱᱤ ᱜᱮ ᱢᱩᱣᱟᱣᱡᱟ ᱮᱢᱟᱭ ᱦᱩᱭᱩᱜᱼᱟ᱾ ᱱᱚᱣᱟ ᱫᱚ ᱟᱭᱢᱟ ᱦᱚᱲ ᱟᱯᱟᱱ ᱟᱹᱯᱤᱱ ᱛᱟᱹᱨᱤᱠᱟᱛᱮ ᱵᱟᱭᱟᱱ ᱠᱚ ᱮᱢ ᱮᱫᱟ ᱥᱮ ᱟᱯᱟᱱ ᱟᱹᱯᱤᱱ ᱛᱟᱹᱨᱤᱠᱟᱛᱮ ᱥᱳᱥᱟᱞ ᱢᱤᱰᱤᱭᱟ ᱨᱮᱵᱚᱱ ᱧᱮᱞ ᱮᱫᱟ, ᱡᱟᱦᱟᱸᱭ ᱜᱮ ᱱᱚᱣᱟ ᱫᱚ ᱵᱟᱝ ᱥᱟᱡᱟᱣ ᱠᱚ ᱢᱮᱛᱟᱜ ᱠᱟᱱᱟ, ᱥᱮ ᱟᱵᱚ ᱦᱚᱸᱵᱚᱱ ᱢᱮᱱ ᱠᱮᱭᱟ ᱱᱚᱣᱟ ᱫᱚ ᱵᱟᱝ ᱥᱟᱡᱟᱣ ᱠᱟᱱᱟ᱾ ᱩᱱᱠᱩ ᱥᱟᱹᱡᱟᱹᱭ ᱮᱢᱟ ᱠᱚ ᱡᱟᱹᱨᱩᱲ ᱠᱟᱱᱟ, ᱡᱟᱦᱟᱸᱭ ᱩᱱᱤ ᱠᱚ ᱫᱟᱞ ᱜᱚᱡ ᱟᱠᱟᱫᱮᱭᱟ, ᱥᱟᱹᱡᱟᱹᱭ ᱮᱢᱟ ᱠᱚ ᱡᱟᱹᱨᱩᱲ ᱠᱟᱱᱟ, ᱢᱮᱱᱠᱷᱟᱱ ᱩᱱᱟᱹᱜ ᱜᱟᱱ ᱱᱩᱠᱨᱤ ᱮᱢᱟᱭ ᱥᱮ ᱩᱱᱤ ᱢᱩᱣᱟᱣᱡᱟ ᱮᱢᱟᱭ, ᱱᱚᱣᱟ ᱫᱚ ᱛᱤᱱᱟᱹᱜ ᱦᱟᱹᱵᱤᱡ ᱥᱟᱡᱟᱜ ᱠᱟᱱᱟ, ᱱᱚᱣᱟ ᱥᱟᱱᱟᱢ ᱦᱚᱲ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱱᱚᱣᱟ ᱠᱟᱱ ᱜᱮᱭᱟ ᱢᱩᱞ ᱠᱟᱨᱚᱱ ᱫᱚ ᱱᱚᱣᱟ ᱢᱟᱢᱞᱟ ᱩᱱᱟᱹᱜ ᱵᱷᱟᱭᱨᱟᱞᱚᱜ ᱨᱮᱭᱟᱜ ᱫᱚ᱾ ᱟᱨ ᱢᱤᱫᱴᱟᱝ ᱠᱩᱲᱤ ᱜᱤᱫᱽᱨᱟᱹ ᱥᱟᱶ ᱚᱱᱠᱟᱱᱟᱜ ᱮ ᱵᱮᱣᱦᱟᱨ ᱟᱠᱟᱫᱟ, ᱡᱟᱦᱟᱸ ᱮᱴᱟᱜ ᱟᱜ ᱜᱟᱹᱞᱟᱹᱛᱤ ᱛᱟᱦᱮᱱ ᱠᱷᱟᱡ ᱫᱚ ᱵᱟᱵᱚᱱ ᱨᱚᱲ ᱫᱟᱲᱮ ᱠᱮᱭᱟ ᱥᱮ ᱩᱱᱟᱹᱜ ᱵᱟᱵᱚᱱ ᱨᱚᱲ ᱠᱮᱭᱟ, ᱢᱮᱱᱠᱷᱟᱡ ᱡᱟᱦᱟᱸᱭ ᱰᱟᱹᱵᱽᱨᱟᱹᱜ ᱠᱩᱲᱤ ᱜᱤᱫᱽᱨᱟᱹ ᱥᱟᱶ ᱩᱱᱤ ᱥᱚᱸᱜᱮ ᱵᱟᱹᱲᱤᱡ ᱵᱮᱣᱦᱟᱨ ᱨᱮᱭᱟᱜ ᱠᱩᱨᱩᱢᱩᱴᱩ, ᱩᱱᱤ ᱨᱮᱯ ᱨᱮᱭᱟᱜ ᱠᱩᱨᱩᱢᱩᱴᱩ ᱨᱮ ᱡᱟᱦᱟᱸᱭ ᱦᱚᱲ ᱱᱩᱠᱨᱤᱢ ᱮᱢᱟᱭ ᱠᱷᱟᱡ, ᱛᱚᱵᱮ ᱟᱵᱚᱣᱟᱜ ᱥᱮ ᱟᱵᱚᱣᱟᱜ ᱥᱚᱢᱟᱡᱽ ᱨᱮ ᱥᱮ ᱟᱵᱚᱣᱟᱜ ᱫᱤᱥᱚᱢ ᱨᱮ ᱠᱩᱲᱤ ᱜᱤᱫᱽᱨᱟᱹᱣᱟᱜ ᱥᱩᱨᱚᱠᱪᱷᱟ ᱱᱤᱭᱚᱢ ᱥᱮ ᱜᱚᱜᱚ ᱦᱚᱲ ᱠᱚᱣᱟᱜ ᱥᱩᱨᱚᱠᱪᱷᱟ ᱱᱤᱭᱚᱢ ᱫᱚ ᱟᱫᱚ ᱧᱮᱞ ᱡᱩᱛᱟ ᱵᱚᱞᱮ ᱜᱚᱜᱚ ᱦᱚᱲ ᱱᱚᱣᱟ ᱨᱟᱡᱽ ᱨᱮ ᱛᱤᱱᱟᱹᱜ ᱥᱩᱨᱚᱠᱪᱷᱤᱛ ᱢᱮᱱᱟᱜ ᱠᱚᱣᱟ ᱥᱮ ᱜᱚᱜᱚ ᱦᱚᱲ ᱥᱮ ᱠᱩᱲᱤ ᱜᱤᱫᱽᱨᱟᱹ ᱥᱚᱨᱠᱟᱨ ᱩᱱᱠᱩ ᱛᱤᱱᱟᱹᱜ ᱥᱩᱨᱚᱠᱪᱷᱟᱭ ᱮᱢᱟ ᱠᱚ ᱠᱟᱱᱟ, ᱱᱚᱣᱟ ᱦᱚᱸ ᱢᱤᱫᱴᱟᱝ ᱦᱩᱫᱤᱥ ᱨᱮᱭᱟᱜ ᱠᱟᱛᱷᱟ ᱠᱟᱱᱟ᱾ ᱛᱚ ᱱᱚᱜᱼᱚᱭ ᱱᱤᱱᱟᱹᱜ ᱜᱟᱱ ᱵᱷᱤᱰᱤᱭᱳ ᱛᱟᱦᱮᱸ ᱠᱟᱱᱟ ᱥᱮ ᱱᱤᱱᱟᱹᱜ ᱜᱟᱱ ᱜᱷᱚᱴᱚᱱᱟ ᱜᱷᱟᱴᱟᱣ ᱞᱮᱱᱟ᱾ ᱟᱫᱚ ᱠᱟᱹᱴᱤᱡ ᱢᱟᱪᱷᱟᱧ ᱵᱟᱰᱟᱭ ᱦᱚᱪᱚ ᱠᱮᱫ ᱯᱮᱭᱟ, ᱟᱯᱮ ᱪᱮᱫ ᱞᱮᱠᱟ ᱯᱮ ᱟᱴᱠᱟᱨ ᱠᱮᱫᱟ ᱱᱚᱣᱟ ᱜᱷᱚᱴᱚᱱᱟ, ᱪᱮᱫ ᱞᱮᱠᱟ ᱯᱮ ᱧᱮᱞ ᱮᱫᱟ ᱟᱯᱮ, ᱚᱱᱟ ᱫᱚ ᱠᱚᱢᱮᱱᱴ ᱥᱮᱠᱥᱚᱱ ᱨᱮ ᱡᱟᱹᱨᱩᱲ ᱯᱮ ᱞᱟᱹᱭ ᱛᱟᱵᱚᱱᱟ᱾ ᱩᱱᱠᱩ ᱱᱚᱰᱮ ᱛᱟᱦᱮᱱ ᱞᱟᱹᱜᱤᱫ ᱡᱟᱭᱜᱟ ᱵᱚᱱ ᱮᱢᱟᱜ ᱠᱚᱣᱟ, ᱟᱨ ᱛᱮᱦᱮᱧ ᱟᱵᱚᱨᱮᱱ ᱠᱩᱲᱤ ᱜᱤᱫᱽᱨᱟᱹ ᱟᱵᱚᱣᱟᱜ ᱦᱟᱥᱟ ᱡᱩᱢᱤ ᱪᱮᱛᱟᱱ ᱨᱮ ᱱᱩᱠᱩᱣᱟᱜ ᱵᱟᱹᱲᱤᱡ ᱱᱚᱡᱚᱨ ᱛᱟᱦᱮᱱ ᱠᱟᱱᱟ, ᱟᱨ ᱟᱭᱢᱟ ᱞᱮᱠᱟᱱᱟᱜ ᱵᱟᱹᱲᱤᱡᱟᱜ ᱜᱷᱚᱴᱚᱱᱟ ᱱᱩᱠᱩ ᱦᱚᱛᱮ ᱛᱮ ᱜᱷᱟᱴᱟᱜ ᱠᱟᱱᱟ᱾ ᱠᱩᱢᱵᱽᱲᱩ ᱰᱟᱹᱠᱩ ᱦᱚᱸ ᱦᱩᱭᱩᱜ ᱠᱟᱱᱟ, ᱡᱟᱭᱜᱟ ᱡᱟᱭᱜᱟ ᱨᱮᱵᱚᱱ ᱧᱮᱞ ᱟᱠᱟᱫ ᱱᱩᱠᱩ ᱦᱚᱛᱮ ᱛᱮ, ᱱᱩᱠᱩ ᱵᱟᱦᱨᱮ ᱠᱷᱚᱡ ᱦᱮᱡ ᱦᱚᱲ ᱦᱚᱛᱮ ᱛᱮ᱾ ᱫᱮᱞᱟ ᱛᱮᱦᱮᱧᱟᱜ ᱵᱷᱤᱰᱤᱭᱳ ᱱᱚᱰᱮ ᱜᱮᱵᱚᱱ ᱢᱩᱪᱟᱹᱫᱟ, ᱟᱨ ᱵᱚᱱ ᱧᱟᱯᱟᱢᱟ ᱱᱟᱦᱟᱜ ᱫᱟᱨᱟᱭ ᱠᱟᱱ ᱵᱷᱤᱰᱤᱭᱳ ᱨᱮ᱾